ᱟᱨ ᱱᱤᱛᱚᱝ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱟᱨᱰᱮᱱ ᱵᱷᱤᱞᱟ ᱞᱤᱧ ᱦᱮᱡ ᱞᱮᱱᱟ᱾ ᱱᱚᱣᱟ ᱫᱚ ᱢᱤᱫᱴᱟᱝ ᱦᱩᱰᱤᱧ ᱦᱩᱰᱤᱧᱟᱜ ᱯᱟᱨᱠ ᱠᱟᱱᱟ᱾ ᱟᱨ ᱱᱚᱣᱟ ᱫᱚ ᱦᱩᱫᱽᱲᱟᱹ ᱵᱟᱡᱟᱨ ᱨᱮᱱᱟᱜ ᱢᱤᱫᱴᱟᱝ ᱟᱹᱰᱤ ᱪᱚᱨᱚᱠ ᱜᱟᱛᱮ ᱠᱚ ᱥᱟᱞᱟᱜ ᱫᱟᱬᱟ ᱡᱚᱝ ᱨᱮᱱᱟᱜ ᱢᱤᱫᱴᱟᱝ ᱡᱟᱭᱜᱟ ᱠᱟᱱᱟ᱾ ᱟᱨ ᱱᱚᱰᱮ ᱱᱚᱜᱼᱚ ᱱᱚᱝᱠᱟ ᱢᱮᱱᱟᱜ ᱟᱹᱱᱤᱡ ᱣᱟᱴᱟᱨᱯᱷᱚᱞ ᱞᱮᱠᱟ᱾ ᱟᱨ ᱱᱚᱣᱟ ᱵᱷᱤᱛᱤᱨ ᱨᱮᱫᱚ ᱱᱚᱝᱠᱟ ᱠᱚ ᱥᱟᱡᱟᱣ ᱟᱠᱟᱫᱼᱟ ᱠᱚ᱾ ᱱᱚᱣᱟ ᱵᱷᱤᱛᱤᱨ ᱨᱮ ᱜᱟᱛᱮ ᱠᱚ ᱥᱟᱞᱟᱜ ᱫᱩᱲᱩᱵ ᱠᱟᱛᱮᱫ ᱡᱚᱢ ᱧᱩ ᱦᱚᱸ ᱦᱩᱭ ᱫᱟᱲᱮᱭᱟᱜᱼᱟ, ᱵᱟᱨᱛᱷᱰᱮ ᱥᱮᱞᱤᱵᱨᱮᱥᱚᱱᱥ ᱦᱚᱸ᱾ ᱱᱚᱝᱠᱟ ᱜᱮ ᱟᱹᱰᱤ ᱞᱮᱠᱟᱱ ᱡᱤᱱᱤᱥ ᱱᱚᱰᱮ ᱜᱟᱛᱮ ᱠᱚ ᱥᱟᱞᱟᱜ ᱮᱢ ᱫᱩᱲᱩᱵ ᱠᱟᱛᱮᱫ ᱮᱢ ᱠᱟᱹᱢᱤ ᱫᱟᱲᱮᱭᱟᱜᱼᱟᱢ᱾ ᱟᱨ ᱱᱚᱣᱟ ᱵᱟᱦᱨᱮ ᱦᱚᱸ ᱱᱚᱰᱮ ᱫᱩᱲᱩᱵ ᱠᱟᱛᱮᱫ ᱴᱤ ᱠᱚ ᱥᱮ ᱪᱟ ᱠᱚ ᱫᱩᱲᱩᱵ ᱠᱟᱛᱮᱫ ᱨᱟᱹᱥᱠᱟᱹ ᱨᱟᱹᱥᱠᱤᱢ ᱧᱩ ᱫᱟᱲᱮᱭᱟᱜᱼᱟ᱾ ᱟᱨ ᱱᱚᱰᱮ ᱢᱤᱫᱴᱟᱝ ᱥᱟᱢᱟᱝ ᱨᱮ ᱟᱹᱰᱤ ᱪᱚᱨᱚᱠᱟᱜ ᱱᱚᱰᱮ ᱜᱩᱣᱟᱹ ᱫᱟᱨᱮ ᱨᱮᱱᱟᱜ ᱢᱤᱫᱴᱟᱝ ᱵᱟᱜᱟᱱ ᱢᱮᱱᱟᱜ ᱟᱹᱱᱤᱡ᱾ ᱟᱨ ᱱᱚᱝᱠᱟᱛᱮ ᱟᱹᱰᱤᱜᱟᱱ ᱦᱚᱲ ᱠᱚ ᱦᱤᱡᱩᱜ ᱜᱮᱭᱟ ᱠᱚ᱾ ᱱᱤᱛᱚᱜ ᱫᱚ ᱢᱮᱵᱤ ᱴᱟᱭᱤᱢ ᱵᱟᱝ ᱦᱩᱭ ᱟᱠᱟᱱᱟ᱾ ᱟᱨ ᱱᱚᱰᱮ ᱫᱚ ᱯᱷᱳᱴᱳ ᱥᱩᱴ ᱞᱟᱹᱜᱤᱫ ᱢᱮᱱᱟᱜ ᱟᱹᱱᱤᱡ᱾ ᱟᱨ ᱱᱚᱣᱟ ᱫᱚ ᱪᱮᱫ ᱠᱟᱱ ᱪᱚᱝ ᱵᱟᱹᱧ ᱵᱟᱲᱟᱭᱟ᱾ ᱟᱨ ᱟᱹᱞᱤᱧ ᱫᱚ ᱠᱟᱹᱡ ᱛᱟᱞᱟᱝ ᱟᱹᱰᱤ ᱵᱤᱱᱥᱩᱨ ᱞᱤᱧ ᱦᱮᱡ ᱞᱮᱱᱟ ᱯᱟᱞᱮ, ᱟᱨ ᱚᱱᱟᱛᱮ ᱱᱚᱰᱮ ᱩᱱᱟᱹᱝ ᱵᱷᱤᱲ ᱦᱚᱸ ᱵᱟᱹᱪᱩᱜᱼᱟ, ᱯᱩᱨᱟᱹ ᱯᱷᱟᱸᱠᱟ ᱜᱮᱭᱟ᱾ ᱟᱨ ᱱᱤᱛᱚᱜ ᱫᱚ ᱩᱱᱟᱹᱝ ᱪᱮᱦᱨᱟ ᱵᱟᱭ ᱵᱩᱡᱷᱟᱹᱜ ᱠᱟᱱᱟ, ᱡᱮᱦᱮᱛᱩ ᱱᱚᱰᱮ ᱫᱚ ᱱᱚᱣᱟ ᱯᱩᱠᱷᱨᱤ ᱨᱮ ᱫᱟᱜ ᱦᱚᱸ ᱵᱟᱹᱪᱩᱜ ᱟᱹᱱᱤᱡ᱾ ᱢᱟᱲᱟᱝ ᱫᱚ ᱟᱹᱰᱤᱜᱟᱱ ᱦᱟᱸᱥ ᱦᱟᱸᱥᱞᱤ ᱠᱚᱠᱚ, ᱜᱮᱰᱮ ᱦᱚᱯᱚᱱ ᱠᱚᱠᱚ ᱯᱟᱭᱨᱟ ᱵᱟᱲᱟᱜ ᱛᱟᱦᱮᱸᱫ ᱫᱟᱜ ᱪᱮᱛᱟᱱ ᱨᱮ᱾ ᱟᱨ ᱨᱟᱵᱟᱝ ᱫᱤᱱ ᱱᱚᱰᱮ ᱫᱚ ᱟᱹᱰᱤ ᱱᱟᱯᱟᱭ ᱵᱩᱡᱷᱟᱹᱜᱼᱟ᱾ ᱟᱨ ᱱᱚᱰᱮ ᱫᱚ ᱵᱟᱦᱟ ᱫᱟᱨᱮ ᱠᱚ ᱟᱹᱰᱤ ᱪᱚᱨᱚᱠ ᱡᱚᱛᱱᱚ ᱨᱮᱠᱚ ᱫᱚᱦᱚ ᱟᱠᱟᱫᱼᱟ, ᱡᱚᱛᱚᱱ ᱨᱮ᱾ ᱟᱫᱚ ᱱᱚᱣᱟ ᱠᱚ ᱞᱟᱹᱜᱤᱫ ᱫᱟᱬᱟ ᱵᱟᱲᱟ ᱠᱮᱜᱼᱟ ᱞᱤᱧ᱾ ᱟᱨ ᱱᱚᱜᱼᱚ ᱱᱚᱝᱠᱟ ᱚᱱᱟ ᱯᱩᱠᱷᱨᱤ ᱨᱮᱱᱟᱜ ᱵᱷᱤᱭᱩ ᱱᱚᱰᱮ ᱧᱮᱞᱚᱜ ᱠᱟᱱᱟ᱾ ᱟᱨ ᱢᱟᱲᱟᱝ ᱫᱚ ᱫᱟᱜ ᱟᱹᱰᱤ ᱜᱟᱱ ᱛᱟᱦᱮᱸ ᱞᱮᱱᱟ, ᱱᱤᱛᱚᱜ ᱫᱚ ᱥᱤᱛᱩᱝ ᱛᱮ ᱟᱸᱡᱮᱫ ᱪᱟᱵᱟ ᱟᱠᱟᱱᱟ᱾ ᱟᱨ ᱩᱱᱟᱹᱝ ᱪᱮᱦᱨᱟ ᱵᱟᱭ ᱵᱩᱡᱷᱟᱹᱜ ᱠᱟᱱᱟ᱾ ᱚᱠᱚᱭ ᱠᱚ ᱱᱚᱣᱟ ᱵᱟᱡᱟᱨ ᱥᱩᱨ ᱨᱮ ᱢᱮᱱᱟᱜ ᱯᱮᱭᱟ, ᱦᱮᱡ ᱵᱟᱲᱟ ᱟᱠᱟᱱ ᱜᱮᱭᱟ ᱯᱮ ᱯᱟᱞᱮᱫ, ᱤᱧ ᱦᱚᱸᱧ ᱦᱮᱡ ᱵᱟᱲᱟ ᱟᱠᱟᱱ ᱜᱮᱭᱟ ᱵᱟᱨ ᱯᱮ ᱫᱷᱟᱣ᱾ ᱢᱮᱱᱠᱷᱟᱱ ᱱᱤᱭᱟᱹ ᱫᱷᱟᱣ ᱫᱚ ᱚᱠᱚᱭ ᱠᱚ ᱵᱟᱯᱮ ᱧᱮᱞ ᱟᱠᱟᱫᱼᱟ, ᱩᱱᱠᱩ ᱠᱚᱧ ᱫᱮᱠᱷᱟᱣ ᱟᱯᱮ ᱞᱟᱹᱜᱤᱫ ᱛᱤᱧ ᱦᱮᱡ ᱞᱮᱱᱟ᱾ ᱟᱨ ᱱᱚᱜᱼᱚ ᱱᱚᱝᱠᱟ ᱛᱟᱦᱮᱸ ᱞᱮᱱᱟ ᱛᱮᱦᱮᱧᱟᱜ ᱫᱟᱬᱟ ᱵᱟᱲᱟ᱾ ᱟᱨ ᱢᱟ ᱛᱚᱵᱮ, ᱛᱮᱦᱮᱧ ᱫᱚ ᱱᱚᱰᱮ ᱤᱱᱠᱟᱹ ᱜᱮᱵᱚᱱ ᱫᱟᱬᱟᱱᱟ᱾ ᱱᱤᱛᱚᱜ ᱫᱚᱵᱚᱱ ᱚᱰᱚᱠ ᱞᱮᱱ ᱜᱮ ᱵᱟᱦᱨᱮ ᱥᱮᱱ᱾ ᱟᱨ ᱱᱚᱰᱮᱱᱟᱜ ᱫᱚ ᱱᱚᱝᱠᱟ ᱜᱮ ᱛᱟᱦᱮᱸ ᱞᱮᱱᱟ, ᱟᱨ ᱱᱤᱱᱟᱹᱝ ᱜᱮ, ᱟᱨ ᱡᱟᱭᱜᱟ ᱜᱮ ᱤᱱ ᱢᱟᱨᱟᱝᱟ, ᱡᱤᱱᱤᱥ ᱜᱮ ᱤᱱᱟᱹ ᱰᱷᱮᱨ ᱟᱹᱱᱤᱡᱼᱟ᱾ ᱟᱨ ᱪᱮᱫ ᱤᱧ ᱧᱮᱞ ᱦᱚᱪᱚ ᱯᱮᱭᱟ ᱡᱟᱹᱥᱛᱤ? ᱢᱟ ᱛᱚᱵᱮ ᱤᱱᱠᱟᱹ ᱜᱮ, ᱟᱨᱦᱚᱸ ᱠᱟᱹᱴᱤᱡ ᱡᱟᱹᱥᱛᱤ ᱚᱠᱟ ᱥᱮᱫ ᱨᱮ ᱪᱮᱫ ᱠᱚ ᱢᱮᱱᱟᱜᱼᱟ ᱧᱮᱞᱟᱵᱚᱱ᱾ ᱟᱹᱰᱤ ᱫᱤᱱ ᱯᱚᱨᱮ ᱛᱮᱦᱮᱧ ᱠᱟᱹᱴᱤᱡ ᱦᱤᱨᱤ ᱦᱮᱡ ᱦᱩᱭᱱᱟ, ᱢᱮᱱᱫᱚ ᱟᱵᱚᱣᱟᱜ, ᱟᱞᱮᱭᱟᱜ, ᱟᱯᱮᱭᱟᱜ ᱢᱟᱨᱮ ᱵᱟᱲᱜᱮ, ᱢᱮᱱᱫᱚ ᱟᱵᱚ ᱦᱩᱫᱽᱲᱟᱹ ᱠᱚᱞᱮᱡᱽ ᱨᱮᱱᱟᱜ PM hostel, ᱱᱤᱛᱚᱜ ᱫᱚ ᱯᱩᱨᱟᱹ ᱟᱹᱨᱩ ᱟᱠᱟᱱᱟ, ᱯᱩᱨᱟᱹ ᱱᱟᱣᱟ ᱵᱤᱞᱰᱤᱝ ᱧᱮᱞ ᱫᱟᱲᱮᱭᱟᱜ ᱠᱟᱱ ᱜᱮᱭᱟ ᱯᱮ, ᱤᱧᱟᱹᱜ ᱛᱟᱭᱚᱢ ᱨᱮᱧ ᱫᱮᱠᱷᱟᱣ ᱟᱯᱮ ᱠᱟᱱᱟ᱾ ᱤᱧ ᱫᱚ ᱱᱚᱰᱮ ᱵᱟᱹᱧ ᱛᱟᱦᱮᱱ ᱛᱟᱦᱮᱸᱫ, ᱢᱮᱱᱠᱷᱟᱱᱤᱧ ᱛᱟᱦᱮᱱ ᱛᱟᱦᱮᱸᱫ, ᱪᱮᱫᱟᱜ ᱥᱮ ᱤᱧ ᱫᱚ ᱱᱚᱰᱮ ᱜᱮ ᱡᱟᱹᱥᱛᱤ ᱜᱟᱛᱮ ᱠᱚ ᱛᱟᱦᱮᱸ ᱞᱮᱱ ᱛᱤᱧᱟᱹ᱾ ᱥᱮᱛᱟᱜ ᱟᱹᱭᱩᱵ ᱤᱧ ᱫᱚ ᱱᱚᱰᱮ ᱜᱤᱧ ᱛᱟᱦᱮᱱ ᱛᱟᱦᱮᱸᱫ ᱩᱱᱠᱩ ᱥᱟᱞᱟᱜ ᱜᱮ᱾ ᱟᱨ ᱜᱟᱛᱮ ᱠᱚ ᱚᱠᱚᱭ ᱯᱮ ᱧᱮᱞᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱱᱚᱜᱼᱚᱭ ᱟᱵᱚᱣᱟᱜ ᱢᱟᱨᱮ ᱵᱟᱲᱜᱮ᱾ ᱟᱨ ᱡᱟᱦᱟᱸᱭ ᱠᱚ ᱴᱟᱭᱤᱢ ᱵᱟᱯᱮ ᱧᱟᱢ ᱟᱠᱟᱫ ᱛᱮ ᱵᱟᱯᱮ ᱦᱮᱡ ᱟᱠᱟᱱᱟ ᱱᱤᱛᱚᱜ, ᱟᱨ ᱱᱤᱛᱚᱜ ᱴᱟᱭᱤᱢ ᱧᱟᱢ ᱠᱟᱛᱮ ᱞᱤᱧ ᱦᱮᱡ ᱞᱮᱱ ᱛᱟᱦᱮᱸᱫ ᱫᱟᱬᱟ ᱵᱟᱲᱟ᱾ ᱟᱨ ᱩᱭᱦᱟᱹᱨ ᱟᱠᱟᱫ ᱜᱮᱭᱟ ᱯᱮ, ᱚᱠᱚᱭ ᱠᱚᱯᱮ ᱛᱟᱦᱮᱸ ᱞᱮᱱᱟ, ᱱᱤᱦᱟᱹᱛᱤ ᱱᱚᱰᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱜᱼᱱᱟ ᱫᱚ ᱦᱩᱭᱩᱜ ᱠᱟᱱᱟ ᱟᱵᱚᱣᱟᱜ ᱢᱟᱨᱮ ᱠᱩᱢᱵᱟᱹ᱾ ᱟᱨ ᱴᱷᱤᱠᱟᱹᱭᱮᱫᱼᱟ ᱯᱮ ᱥᱮ ᱵᱟᱝᱟ? ᱧᱮᱞ ᱞᱮᱜᱮ ᱵᱩᱡᱷᱟᱹᱣ ᱮᱫᱟ, ᱱᱚᱰᱮ ᱫᱚ ᱩᱫᱚᱭ ᱫᱟ ᱟᱜ ᱥᱤᱴ ᱯᱩᱭᱞᱩ ᱫᱚ, ᱤᱱᱟᱹ ᱯᱚᱨᱮ ᱵᱷᱚᱫᱨᱚ ᱫᱟ ᱟᱨ ᱯᱨᱚᱥᱚᱱᱟᱜ, ᱟᱨ ᱱᱚᱣᱟ ᱯᱟᱥᱴᱟ ᱨᱮᱫᱚ ᱞᱚᱥᱚ ᱫᱟᱫᱟ᱾ ᱟᱨ ᱩᱭᱦᱟᱹᱨᱮᱫ ᱛᱟᱵᱚᱱ ᱯᱮ ᱥᱮ ᱵᱟᱝᱟ ᱱᱚᱜᱼᱚᱭ? ᱟᱨ ᱱᱚᱰᱮ ᱢᱟ ᱠᱟᱞᱪᱟᱨᱟᱞ ᱯᱮᱱᱰᱮᱞ ᱠᱟᱱᱟ, ᱟᱨ ᱱᱚᱰᱮ ᱜᱮ ᱵᱚᱸᱜᱟ ᱵᱩᱨᱩ ᱠᱚ ᱦᱩᱭᱩᱜ ᱛᱟᱦᱮᱸᱫ ᱟᱹᱰᱤ ᱜᱟᱱ᱾ ᱟᱨ ᱯᱩᱨᱟᱹ ᱱᱚᱜᱼᱚ ᱱᱚᱰᱮ ᱢᱟᱵᱚᱱ ᱛᱩᱯᱩᱱ ᱛᱟᱦᱮᱸᱫ ᱨᱮᱯᱮᱡ ᱞᱮᱠᱟ, ᱱᱤᱛ ᱦᱚᱸ ᱚᱱᱠᱟ ᱜᱮ ᱢᱮᱱᱟᱜ ᱜᱮᱭᱟ᱾ ᱟᱨ ᱱᱚᱰᱮ ᱢᱟ ᱥᱩᱥᱟᱱᱛᱚ ᱵᱷᱟᱭ ᱫᱟᱠᱟ ᱠᱚ ᱪᱚᱸᱫᱟ ᱟᱵᱚᱱ ᱛᱟᱦᱮᱸᱫ, ᱨᱮᱯᱮᱡ ᱞᱮᱠᱟ ᱛᱷᱟᱹᱨᱤ ᱵᱚᱱ ᱞᱟᱹᱭᱤᱱ ᱛᱟᱦᱮᱸᱫ, ᱥᱤᱨᱤᱭᱟᱞ ᱛᱟᱦᱮᱸᱫ ᱵᱚᱱ᱾ ᱟᱨ ᱱᱚᱣᱟ ᱯᱟᱥᱴᱟ ᱫᱚ ᱱᱚᱜᱼᱚᱭ ᱟᱹᱰᱤ ᱱᱟᱣᱟ ᱥᱚᱨᱠᱟᱨᱟᱜ ᱱᱟᱣᱟ ᱰᱮᱵᱷᱞᱚᱯᱢᱮᱱᱴ ᱟᱨ ᱦᱳᱥᱴᱮᱞ ᱟᱹᱰᱤ ᱱᱟᱣᱟᱱᱟᱜ ᱵᱮᱱᱟᱣ ᱟᱠᱟᱱᱟ᱾ ᱱᱚᱣᱟ ᱨᱮᱫᱚ ᱟᱹᱰᱤ ᱠᱚ ᱩᱫᱽᱜᱷᱟᱴᱚᱱᱟ, ᱟᱹᱰᱤ ᱠᱚ ᱡᱷᱤᱡ ᱨᱟᱲᱟᱭᱟ ᱟᱹᱱᱤᱡ ᱠᱚ, ᱟᱨ ᱟᱹᱰᱤ ᱱᱟᱯᱟᱭ ᱧᱮᱞᱚᱜ ᱠᱟᱱᱟ᱾ ᱟᱨ ᱱᱚᱣᱟ ᱢᱟ ᱱᱚᱜᱼᱚᱭ ᱠᱩᱧ ᱠᱟᱱᱟ, ᱱᱚᱰᱮ ᱵᱚᱱ ᱛᱩᱯᱩᱱ ᱛᱟᱦᱮᱸᱫ᱾ ᱟᱨ ᱱᱚᱣᱟ ᱵᱷᱤᱛᱤᱨ ᱨᱮ ᱱᱚᱜᱼᱚ ᱱᱚᱝᱠᱟ ᱰᱤᱡᱟᱭᱤᱱ ᱢᱮᱱᱟᱜ ᱟᱹᱱᱤᱡ ᱦᱳᱥᱴᱮᱞ ᱵᱷᱤᱛᱤᱨ ᱨᱮᱱᱟᱜ᱾ ᱟᱨ ᱱᱤᱛᱚᱜ ᱱᱟᱣᱟ ᱜᱤᱫᱽᱨᱟᱹ ᱠᱚ ᱞᱟᱹᱜᱤᱫ ᱟᱹᱰᱤ ᱱᱟᱯᱟᱭ ᱚᱲᱟᱜ ᱵᱮᱱᱟᱣ ᱟᱠᱟᱱᱟ᱾ ᱩᱱ ᱡᱚᱠᱷᱟ ᱢᱟ ᱚᱱᱮ ᱚᱱᱠᱟᱱ ᱚᱲᱟᱜ ᱨᱮᱵᱚᱱ ᱛᱟᱦᱮᱱ ᱛᱟᱦᱮᱸᱫ᱾ ᱟᱨ ᱱᱚᱰᱮ ᱫᱚ ᱢᱟᱲᱟᱝ ᱞᱮᱠᱟᱜᱮ ᱱᱚᱜᱼᱚ ᱱᱚᱝᱠᱟ ᱛᱩᱯᱩ ᱦᱩᱭᱩᱜ ᱠᱟᱱ ᱛᱟᱦᱮᱸᱫ᱾ ᱱᱚᱣᱟ ᱫᱚ ᱩᱱ ᱡᱚᱠᱷᱟ ᱨᱮᱜᱮ ᱵᱮᱱᱟᱣ ᱞᱮᱱ ᱛᱟᱦᱮᱸᱫ᱾ ᱱᱚᱣᱟ ᱫᱚ ᱯᱩᱱ ᱯᱟᱥᱴᱟ ᱠᱷᱚᱱ ᱫᱟᱜ ᱩᱰᱩᱠᱚᱜᱼᱟ᱾ ᱟᱨ ᱠᱩᱧ ᱢᱟ ᱯᱩᱨᱟᱹ ᱨᱩᱫᱤ ᱩᱛᱟᱹᱨ ᱟᱠᱟᱱᱟ, ᱯᱩᱨᱟᱹ ᱟᱵᱚᱨᱡᱚᱱᱟ ᱠᱩᱸᱰᱟᱹ ᱩᱛᱟᱹᱨ ᱵᱮᱱᱟᱣ ᱟᱠᱟᱱᱟ, ᱫᱟᱨᱮ ᱠᱚ ᱱᱚᱜᱼᱚ ᱱᱚᱝᱠᱟ ᱚᱰᱚᱠ ᱟᱠᱟᱱᱟ᱾ ᱱᱚᱜᱼᱚ ᱱᱚᱝᱠᱟ ᱵᱷᱤᱛᱤᱨ ᱨᱮᱱᱟᱜ ᱦᱟᱞᱚᱛ᱾ ᱟᱨ ᱱᱚᱜᱼᱚ ᱱᱟ ᱯᱟᱥᱴᱟ ᱨᱮᱫᱚ ᱜᱩᱰᱤ ᱯᱩᱠᱷᱨᱤ ᱢᱮᱱᱟᱜ ᱟᱹᱱᱤᱡ, ᱱᱚᱜᱼᱚ ᱱᱟ ᱵᱤᱨ ᱤᱱᱟᱹ ᱯᱟᱥᱴᱟ ᱨᱮᱫᱚ᱾ ᱢᱟ ᱛᱚᱵᱮ, ᱵᱷᱤᱰᱤᱭᱳ ᱧᱮᱞ ᱠᱷᱟᱹᱛᱤᱨ ᱥᱟᱱᱟᱢ ᱠᱚ ᱟᱭᱢᱟ ᱥᱟᱨᱦᱟᱣ᱾ Thank you.